ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱟᱹᱰᱤ ᱟᱪᱠᱟ ᱛᱮ ᱢᱟᱱᱮ ᱠᱷᱟᱠᱞᱟᱨᱤ ᱦᱚᱥᱯᱤᱴᱟᱞ ᱤᱧ ᱦᱮᱡ ᱠᱟᱱᱟ᱾ ᱟᱨ ᱱᱚᱰᱮ ᱞᱮ ᱦᱮᱡ ᱠᱟᱱᱟ ᱱᱚᱣᱟ ᱠᱷᱟᱠᱞᱟᱨᱤ ᱦᱚᱥᱯᱤᱴᱟᱞ᱾ ᱟᱨ ᱱᱚᱰᱮ ᱱᱩᱭ ᱡᱤᱥᱟᱭᱮᱞ ᱱᱩᱭ ᱞᱮ ᱟᱹᱜᱩ ᱠᱟᱫᱮᱭᱟ᱾ ᱮᱱᱛᱮ ᱱᱩᱭ ᱤᱱᱟᱹ ᱥᱮᱛᱟᱜ ᱢᱟᱱᱮ ᱯᱟᱞᱮᱝ ᱠᱷᱚᱱᱮ ᱧᱩᱨᱦᱟᱹ ᱞᱮᱱᱟ, ᱟᱫᱚᱭ ᱪᱤᱠᱟᱹᱣ ᱠᱟᱱᱟ ᱚᱱᱟ ᱞᱮ ᱮᱠᱥᱨᱮ ᱦᱚᱪᱚ ᱠᱮᱫᱮᱭᱟᱞᱮ, ᱰᱚᱠᱴᱚᱨ ᱴᱷᱮᱡ ᱤᱫᱤ ᱠᱮᱫᱮᱭᱟᱞᱮ᱾ ᱟᱨ ᱦᱚᱸ ᱚᱱᱠᱟ ᱠᱚ ᱵᱮᱱᱰᱮᱡᱽ ᱠᱟᱛᱮᱭᱟ, ᱱᱚᱜᱼᱚᱭ ᱯᱮ ᱧᱮᱞ ᱮᱫᱟ᱾ ᱟᱨ ᱨᱟᱹᱯᱩᱫ ᱫᱚ ᱚᱱᱛᱮ ᱨᱮ ᱢᱮᱱᱟᱜᱼᱟ, ᱚᱱᱛᱮ ᱨᱮ᱾ ᱟᱨ ᱯᱩᱨᱟᱹ ᱢᱟᱱᱮ ᱱᱚᱰᱮ ᱠᱚ ᱵᱮᱱᱰᱮᱡᱽ ᱠᱮᱫᱮᱭᱟ᱾ ᱵᱟᱹᱵᱩ, ᱪᱮᱫᱟᱜ ᱮᱢ ᱜᱤᱛᱤᱡ ᱠᱟᱱᱟ ᱭᱟ? ᱨᱟᱹᱯᱩᱫ ᱠᱟᱱ ᱛᱤᱧᱟᱹ ᱠᱟᱴᱟ᱾ ᱠᱟᱴᱟ ᱨᱟᱹᱯᱩᱫ ᱠᱟᱱ ᱛᱟᱢᱟ? ᱪᱤᱠᱟ ᱨᱟᱹᱯᱩᱫ ᱮᱱ ᱛᱟᱢᱟ? ᱥᱠᱩᱞ ᱪᱟᱞᱟᱜ ᱠᱟᱱ ᱛᱟᱦᱮᱱᱟᱹᱧ, ᱯᱟᱞᱮᱱ ᱠᱷᱚᱡ ᱫᱚᱱ ᱠᱮᱫᱟ᱾ ᱯᱟᱞᱮᱱ ᱠᱷᱚᱱᱮᱢ ᱫᱚᱱ ᱠᱮᱫᱟ, ᱟᱫᱚ ᱵᱷᱤᱸᱫᱟᱹᱲ ᱮᱱᱟᱢ? ᱦᱮᱸ᱾ ᱟᱫᱚ ᱨᱟᱹᱯᱩᱫ ᱮᱱ ᱛᱟᱢᱟ? ᱦᱮᱸ᱾ ᱟᱫᱚ ᱵᱟᱹᱵᱩ, ᱟᱢ ᱢᱟ ᱨᱟᱹᱯᱩᱫ ᱮᱱ ᱛᱟᱢ, ᱟᱨ ᱱᱤᱛᱚᱜ ᱢᱟ ᱱᱚᱜᱼᱚᱭ ᱟᱴᱮᱫ ᱨᱮ ᱢᱮᱱᱟᱢᱟ, ᱟᱫᱚ ᱮᱴᱟᱜ ᱜᱤᱫᱽᱨᱟᱹ ᱠᱚ ᱪᱮᱫ ᱮᱢ ᱢᱮᱛᱟ ᱠᱚᱣᱟ? ᱟᱨ ᱟᱯᱮ ᱦᱚᱸ ᱟᱞᱚᱯᱮ ᱫᱚᱱ ᱵᱟᱲᱟᱭᱟ᱾ ᱟᱞᱚᱯᱮ ᱫᱚᱱ ᱵᱟᱲᱟᱭᱟ ᱟᱨ ᱟᱞᱚᱯᱮ ᱫᱩᱥᱴᱩᱣᱟ, ᱦᱟᱝ? ᱦᱮᱸ᱾ ᱛᱚ ᱜᱤᱫᱽᱨᱟᱹ ᱟᱞᱚᱯᱮ ᱫᱚᱱ ᱵᱟᱲᱟᱭᱟ, ᱟᱞᱚᱯᱮ ᱫᱩᱥᱴᱩᱣᱟ᱾ ᱵᱟᱠᱷᱟᱡ ᱤᱧ ᱞᱮᱠᱟ ᱯᱮ ᱨᱟᱹᱯᱩᱫ᱾ ᱪᱮᱫ ᱟᱯᱮ ᱨᱟᱹᱯᱩᱫᱚᱜᱼᱟ᱾ ᱵᱟᱠᱷᱟᱡ ᱤᱧ ᱞᱮᱠᱟ ᱯᱮ ᱨᱟᱹᱯᱩᱫᱚᱜᱼᱟ᱾ ᱟᱯᱮ ᱦᱚᱸ ᱟᱞᱚᱯᱮ ᱫᱩᱥᱴᱩᱣᱟ᱾ ᱵᱟᱠᱷᱟᱡ ᱤᱧ ᱞᱮᱠᱟ ᱦᱚᱸ ᱟᱯᱮ ᱦᱚᱸ ᱨᱟᱹᱯᱩᱫᱚᱜᱼᱟ ᱯᱮ᱾ ᱢᱚᱡᱽ ᱛᱮ ᱯᱟᱲᱦᱟᱜ ᱫᱟᱲᱮ ᱟᱨ ᱥᱠᱩᱞ ᱢᱚᱡᱽ ᱛᱮ ᱪᱟᱞᱟᱜ ᱫᱟᱲᱮ᱾ ᱦᱳᱭ, ᱤᱧ ᱵᱟᱝ ᱪᱟᱞᱟᱜ ᱫᱟᱲᱮᱭᱟᱜ ᱟᱹᱧ᱾ ᱪᱟᱞᱟᱜ ᱠᱷᱟᱡ ᱤᱧ ᱪᱟᱞᱟᱜᱼᱟ᱾ ᱥᱟᱹᱨᱤᱜᱮ ᱟᱸᱡᱚᱢ ᱠᱮᱫᱟ ᱯᱮ, ᱱᱩᱭ ᱜᱤᱫᱽᱨᱟᱹ ᱟᱡᱛᱮ ᱵᱩᱡᱷᱟᱹᱣ ᱠᱮᱫᱟ ᱱᱤᱛᱚᱜ᱾ ᱱᱚᱜᱼᱚ ᱱᱚᱝᱠᱟ ᱢᱟᱱᱮ ᱡᱟᱸᱜᱟ ᱨᱟᱹᱯᱩᱫ ᱮᱱ ᱛᱟᱭ ᱛᱮ ᱥᱠᱩᱞ ᱵᱟᱭ ᱥᱮᱱ ᱫᱟᱲᱮᱭᱟᱜ ᱠᱟᱱᱟ᱾ ᱟᱫᱚ ᱚᱱᱟᱛᱮᱭ ᱢᱮᱱᱫᱟ, ᱮᱴᱟᱜ ᱜᱤᱫᱽᱨᱟᱹ ᱠᱚᱦᱚᱸᱭ ᱢᱮᱛᱟ ᱠᱚ ᱠᱟᱱᱟ, ᱟᱞᱚᱯᱮ ᱫᱩᱥᱴᱩᱣᱟ, ᱟᱞᱚᱯᱮ ᱫᱚᱱ ᱵᱟᱲᱟᱭᱟ᱾